ᱞᱚᱠᱷᱢᱤ ᱵᱚᱸᱜᱟ ᱨᱮ ᱞᱚᱠᱷᱢᱤ ᱥᱮᱢᱞᱮᱫ ᱦᱩᱭ ᱞᱮᱱᱟ, ᱡᱟᱦᱟᱸ ᱫᱚ ᱟᱯᱮ ᱯᱮ ᱧᱮᱞ ᱞᱮᱜᱼᱟ ᱥᱳᱱᱟᱯᱩᱥ ᱟᱹᱛᱩ ᱨᱮᱱᱟᱜ ᱯᱩᱱᱟᱹᱭ ᱵᱩᱨᱩ ᱨᱮ᱾ ᱟᱫᱚ ᱚᱱᱟ ᱥᱳᱱᱟᱯᱩᱥ ᱟᱹᱛᱩ ᱨᱮᱱᱟᱝ ᱡᱟᱦᱟᱸᱭ ᱢᱟᱹᱡᱷᱤ ᱵᱟᱵᱟ ᱠᱤᱱ ᱢᱮᱱ ᱞᱮᱜᱼᱟ ᱫᱚ, ᱱᱚᱣᱟ ᱫᱚ ᱞᱚᱠᱷᱢᱤ ᱥᱮᱢᱞᱮᱫ ᱠᱟᱱᱟ, ᱞᱚᱠᱷᱢᱤ ᱵᱚᱸᱜᱟ ᱜᱮᱞᱮ ᱵᱚᱸᱜᱟᱭᱮᱜᱼᱟ ᱟᱨ ᱱᱚᱣᱟ ᱫᱚ ᱵᱩᱨᱩ ᱨᱮᱞᱮ ᱵᱚᱸᱜᱟᱭᱮᱜᱼᱟ ᱢᱮᱱᱛᱮ ᱠᱤᱱ ᱢᱮᱱ ᱟᱹᱜᱩ ᱞᱮᱜᱼᱟ᱾ ᱟᱨ ᱥᱮᱫᱟᱭ ᱠᱷᱚᱱ ᱠᱚ ᱵᱚᱸᱜᱟᱭᱮᱜᱼᱟ ᱢᱮᱱᱛᱮ ᱠᱤᱱ ᱢᱮᱱ ᱟᱹᱜᱩ ᱞᱮᱜᱼᱟ᱾ ᱛᱚ ᱟᱹᱠᱤᱱ ᱩᱱᱟᱹᱜ ᱴᱷᱟᱹᱣᱠᱟᱹ ᱥᱟᱺᱦᱤᱡ ᱵᱟᱹᱠᱤᱱ ᱞᱟᱹᱭ ᱫᱟᱲᱮᱭᱟᱫ ᱵᱚᱱ ᱛᱟᱦᱮᱸᱫ ᱫᱚ, ᱚᱱᱟ ᱫᱚ ᱞᱚᱠᱷᱢᱤ ᱵᱚᱸᱜᱟ ᱠᱟᱱᱟ ᱪᱮ ᱪᱮᱫ ᱵᱚᱸᱜᱟ ᱠᱟᱱᱟ ᱢᱮᱱᱛᱮ᱾ ᱛᱚ ᱚᱱᱟ ᱪᱮᱫᱟᱜ ᱞᱚᱠᱷᱢᱤ ᱥᱮᱢᱞᱮᱫ ᱦᱩᱭᱩᱜ ᱠᱟᱱᱟ ᱢᱮᱱᱛᱮ ᱛᱮᱦᱮᱧ ᱟᱵᱚ ᱵᱚ ᱜᱟᱯᱟᱞᱢᱟᱨᱟᱣᱟ᱾ ᱟᱨ ᱱᱚᱣᱟ ᱟᱠᱚ ᱯᱤᱲ ᱨᱤᱱ ᱯᱟᱨᱜᱟᱱᱟ ᱵᱟᱵᱟ ᱛᱤᱠᱤᱱ ᱢᱮᱱᱟᱜ ᱠᱤᱱᱟ, ᱟᱹᱠᱤᱱ ᱴᱷᱮᱱ ᱠᱷᱚᱱ ᱜᱮ ᱟᱹᱠᱤᱱᱟᱜ ᱯᱚᱨᱤᱪᱚᱭ ᱵᱚ ᱵᱟᱲᱟᱭᱟ ᱟᱨ ᱟᱹᱠᱤᱱ ᱜᱮᱵᱚ ᱠᱩᱞᱤ ᱠᱤᱱᱟ ᱫᱚ ᱥᱳᱱᱟᱯᱩᱥ ᱟᱹᱛᱩ ᱨᱮ ᱵᱟ ᱟᱹᱠᱤᱱᱟᱜ ᱯᱤᱲ ᱮᱨᱤᱭᱟ ᱵᱷᱤᱛᱤᱨ ᱨᱮ ᱪᱮᱫ ᱞᱮᱠᱟᱨᱮ ᱢᱤᱫᱴᱮᱱ ᱞᱚᱠᱷᱢᱤ ᱥᱮᱢᱞᱮᱫ ᱦᱩᱭᱩᱜ ᱠᱟᱱᱟ ᱢᱮᱱᱛᱮ᱾ ᱥᱟᱹᱜᱩᱱ ᱫᱟᱨᱟᱢ ᱟᱹᱞᱤᱧᱟᱜ ᱪᱮᱱᱮᱞ ᱨᱮ ᱟᱹᱵᱤᱱ᱾ ᱦᱮᱸ, ᱡᱚᱦᱟᱨ ᱜᱮ᱾ ᱦᱳᱭ, ᱟᱹᱞᱤᱧᱟᱜ ᱩᱯᱨᱩᱢ ᱫᱚ ᱫᱟᱥᱨᱚᱛᱷᱤ ᱢᱟᱹᱡᱷᱤ, ᱱᱚᱝᱠᱟ ᱫᱚᱵᱚᱱ ᱥᱚᱨᱮᱱᱚᱜᱼᱟ᱾ ᱟᱨ ᱢᱟᱲᱟᱝ ᱢᱟ ᱢᱟᱲᱟᱝ ᱠᱟᱛᱷᱟ ᱠᱟᱱᱟ ᱱᱚᱣᱟ ᱡᱮ ᱟᱹᱞᱤᱧ ᱫᱚ ᱱᱟᱦᱟᱜ ᱨᱤᱴᱟᱭᱟᱨᱰ ᱯᱟᱨᱥᱚᱱ ᱢᱤᱞᱤᱴᱟᱨᱤ᱾ ᱚᱱᱟ ᱤᱭᱟᱹᱛᱮ ᱱᱤᱛᱚᱜ ᱱᱟᱣᱟ ᱱᱟᱣᱟ ᱫᱷᱟᱨᱟ ᱜᱮ ᱱᱟᱦᱟᱜ ᱱᱮᱥ ᱜᱮᱠᱚ ᱵᱟᱪᱷᱟᱣ ᱦᱩᱭ ᱟᱠᱟᱱᱟ ᱛᱟᱵᱚᱱ ᱱᱚᱣᱟ ᱯᱤᱲ ᱯᱟᱨᱜᱟᱱᱟ ᱵᱟᱨᱚᱯᱟᱲᱟ ᱨᱮ ᱞᱟᱹᱜᱤᱫ ᱫᱚ᱾ ᱦᱳᱭ, ᱱᱮᱥ ᱫᱷᱟᱨᱟ ᱜᱮᱵᱚᱱ ᱵᱟᱪᱷᱟᱣ ᱟᱠᱟᱱᱟ ᱵᱚᱱ᱾ ᱚᱱᱟ ᱤᱭᱟᱹᱛᱮ ᱱᱚᱣᱟ ᱵᱤᱥᱚᱭ ᱫᱚ ᱵᱚᱱ ᱠᱚ ᱞᱟᱹᱭ ᱜᱮᱭᱟ ᱵᱚᱱ᱾ ᱦᱳᱭ, ᱠᱤᱪᱷᱤᱴᱟ ᱛᱤᱱᱟᱹᱜ ᱵᱚᱱ ᱵᱟᱲᱟᱭᱟ ᱱᱟᱦᱟᱜ, ᱤᱱᱟᱹᱜ ᱵᱚᱱ ᱢᱮᱱᱟ ᱵᱚᱱ᱾ ᱟᱪᱪᱷᱟ, ᱱᱚᱣᱟ ᱡᱮ ᱞᱚᱠᱷᱢᱤ ᱥᱮᱢᱞᱮᱫ ᱦᱩᱭᱩᱜ ᱠᱟᱱᱟ, ᱱᱚᱣᱟ ᱫᱚ ᱪᱮᱫ ᱞᱮᱠᱟᱨᱮ ᱞᱚᱠᱷᱢᱤ ᱥᱮᱢᱞᱮᱫ ᱟᱹᱵᱤᱱᱟᱜ ᱯᱤᱲ ᱮᱨᱤᱭᱟ ᱵᱷᱤᱛᱤᱨ ᱨᱮ ᱦᱩᱭᱩᱜ ᱠᱟᱱᱟ, ᱡᱟᱦᱟᱸ ᱥᱳᱱᱟᱯᱩᱥ ᱟᱹᱛᱩ ᱨᱮ? ᱦᱳᱭ, ᱱᱚᱣᱟ ᱫᱚ ᱦᱩᱭ ᱟᱠᱟᱜᱼᱟ ᱠᱚ ᱱᱩᱠᱩ ᱦᱚᱸ, ᱟᱹᱞᱤᱧᱟᱜ ᱢᱚᱱᱮ ᱛᱮᱫᱚ ᱩᱱᱟᱹᱜ ᱵᱷᱟᱹᱵᱤ ᱠᱟᱛᱮ ᱫᱚ ᱵᱟᱠᱚ ᱛᱤᱸᱜᱩ ᱟᱠᱟᱫ ᱞᱮᱠᱟᱞᱤᱧ ᱢᱚᱱᱮᱭᱟ᱾ ᱪᱮᱠᱟᱛᱮ ᱵᱚᱸᱜᱟ ᱫᱚ ᱦᱚᱸ 10 ᱥᱮᱨᱢᱟ ᱜᱟᱱ ᱯᱟᱞᱮ ᱦᱩᱭᱩᱜ ᱠᱟᱱ ᱞᱮᱠᱟ ᱟᱠᱚᱣᱟᱜ, ᱟᱠᱚ ᱟᱹᱛᱩ ᱨᱮᱫᱚ᱾ ᱠᱤᱱᱛᱩ ᱚᱠᱟ ᱦᱤᱞᱳᱜ ᱱᱚᱣᱟ ᱛᱟᱠᱚ ᱠᱚ ᱵᱚᱸᱜᱟᱭᱮᱜᱼᱟ ᱠᱚ, ᱱᱚᱣᱟ ᱱᱟᱦᱟᱜ ᱡᱟᱦᱟᱸ ᱟᱠᱚ ᱥᱳᱱᱟᱯᱩᱥ ᱨᱮᱠᱚ ᱵᱚᱸᱜᱟᱭᱮᱜᱼᱟ, ᱚᱱᱟ ᱫᱚ ᱵᱟᱨᱚ ᱰᱚᱸᱰᱟ ᱡᱟᱦᱟᱸ ᱠᱚ ᱢᱮᱛᱟᱜ 18 ᱫᱩᱣᱟᱹᱨ ᱨᱮ ᱵᱚᱸᱜᱟᱜ ᱠᱟᱱᱟ, ᱤᱱᱟᱹ ᱦᱤᱞᱳᱜ ᱜᱮ ᱟᱠᱚ ᱦᱚᱸ ᱚᱱᱟ ᱠᱚ ᱵᱚᱸᱜᱟᱭᱮᱜᱼᱟ᱾ ᱟᱨ 18 ᱫᱩᱣᱟᱹᱨ ᱨᱮ ᱡᱟᱦᱟᱸ ᱵᱚᱸᱜᱟᱜ ᱠᱟᱱᱟ, ᱩᱱᱠᱤᱱ ᱫᱚ ᱱᱟᱦᱟᱜ ᱫᱤᱦᱨᱤ ᱫᱚᱠᱤᱱ ᱦᱩᱭᱩᱜ ᱠᱟᱱᱟ ᱵᱤᱥᱯᱩᱨ ᱨᱤᱱ ᱵᱟᱹᱛᱷᱩᱲᱤ ᱟᱹᱫᱤᱵᱟᱹᱥᱤ ᱦᱚᱲ ᱠᱟᱱᱟ ᱠᱤᱱ᱾ ᱩᱱᱠᱤᱱᱟᱜ ᱵᱚᱸᱜᱟ ᱫᱚ ᱟᱹᱰᱤ ᱥᱮᱫᱟᱭ ᱠᱷᱚᱱ ᱜᱮ, ᱢᱟᱱᱮ, ᱡᱟᱦᱟᱸ ᱠᱚ ᱢᱮᱱᱟ, ᱟᱞᱮ ᱦᱚᱸ ᱩᱱᱟᱹᱜ ᱫᱚ ᱵᱟᱞᱮ ᱵᱟᱲᱟᱭᱟ, ᱵᱟᱵᱟ ᱛᱟᱠᱚ ᱠᱚᱦᱚᱸ ᱠᱚ ᱢᱮᱱᱟ, ᱜᱚᱲᱚᱢ ᱦᱟᱲᱟᱢ ᱛᱮ, ᱩᱱᱠᱩ ᱠᱚ ᱢᱮᱱ ᱛᱟᱦᱮᱸᱫ, ᱜᱚᱲᱚᱢ ᱦᱟᱲᱟᱢ ᱛᱟᱠᱚ ᱠᱚ ᱤᱭᱟᱹ, ᱛᱤᱱᱟᱹᱜ ᱫᱤᱱ ᱠᱷᱚᱱ ᱯᱟᱞᱮ ᱱᱚᱣᱟ ᱫᱤᱥᱚᱢ ᱠᱚ ᱱᱚᱰᱮ ᱦᱮᱡ ᱟᱠᱟᱱᱟ, ᱩᱱᱟᱹᱜ ᱚᱠᱛᱚ ᱠᱷᱚᱱ ᱜᱮ ᱪᱮᱫ ᱪᱚ ᱱᱚᱣᱟ ᱫᱚ ᱩᱱᱠᱩ ᱠᱚ ᱫᱤᱦᱨᱤ ᱟᱠᱟᱱᱟ ᱠᱚ᱾ ᱟᱨ ᱡᱟᱦᱟᱸ ᱢᱮᱱᱚᱜᱚᱜ ᱠᱟᱱᱟ ᱥᱳᱱᱟᱯᱩᱥ ᱟᱹᱛᱩ ᱨᱮᱭᱟᱜ ᱡᱚ ᱞᱚᱠᱷᱢᱤ ᱥᱮᱢᱞᱮᱫ, ᱚᱱᱟ ᱫᱚ ᱥᱩᱨ ᱫᱷᱟᱨᱟ ᱫᱤᱱ ᱨᱮᱭᱟᱜ ᱠᱟᱱᱟ᱾ ᱞᱚᱠᱷᱢᱤ ᱟᱠᱚ ᱚᱠᱟ ᱛᱤᱱᱟᱹᱜ ᱦᱚᱲ ᱛᱚ ᱫᱚᱦᱚ ᱠᱟᱛᱮ ᱵᱟᱠᱷᱟᱱ ᱛᱤᱸᱜᱩ ᱫᱩᱲᱩᱵ ᱠᱟᱛᱮ ᱠᱚ ᱢᱮᱱ ᱟᱠᱟᱫᱼᱟ, ᱚᱱᱟ ᱫᱚ ᱱᱟᱦᱟᱜ ᱩᱱᱟᱹᱜ ᱴᱷᱟᱹᱣᱠᱟᱹ ᱫᱚ ᱵᱟᱵᱚᱱ ᱵᱟᱰᱟᱭᱟ᱾ ᱠᱤᱱᱛᱩ ᱮᱱ ᱨᱮᱦᱚᱸ ᱜᱮ ᱱᱚᱣᱟ ᱞᱚᱠᱷᱢᱤ ᱢᱟ ᱟᱵᱚᱣᱟᱜ ᱢᱟ ᱵᱟᱝ ᱠᱟᱱ ᱜᱮᱭᱟ᱾ ᱚᱠᱟ ᱞᱮᱠᱟ ᱛᱮᱠᱚ ᱧᱩᱛᱩᱢ ᱟᱠᱟᱫᱼᱟ, ᱚᱱᱟ ᱦᱚᱸ ᱱᱟᱦᱟᱜ ᱟᱹᱞᱤᱧ ᱦᱚᱸ ᱟᱹᱣᱨᱤ ᱞᱤᱧ ᱪᱮᱫ ᱴᱷᱟᱹᱣᱠᱟᱹᱭᱟ᱾ ᱟᱪᱪᱷᱟ, ᱩᱱᱤ ᱡᱟᱦᱟᱸᱭ ᱵᱚᱸᱜᱟ ᱚᱱᱟ ᱵᱩᱨᱩ ᱨᱮᱠᱚ ᱵᱚᱸᱜᱟ ᱟᱭ ᱠᱟᱱᱟ, ᱩᱱᱤ ᱫᱚ ᱞᱚᱠᱷᱢᱤ ᱵᱚᱸᱜᱟ ᱫᱚᱭ ᱵᱟᱝ ᱠᱟᱱᱟ ᱮᱱᱠᱷᱟᱱ? ᱩᱱᱤ ᱫᱚ ᱞᱚᱠᱷᱢᱤ ᱵᱚᱸᱜᱟ ᱫᱚᱭ ᱵᱟᱝ ᱠᱟᱱᱟ᱾ ᱪᱮᱠᱟᱛᱮ ᱥᱮ ᱢᱟᱲᱟᱝ ᱠᱷᱚᱱ ᱜᱮ ᱚᱸᱰᱮ ᱵᱚᱸᱜᱟ ᱦᱮᱡ ᱟᱠᱟᱱᱟ, ᱪᱮᱠᱟᱛᱮ ᱚᱸᱰᱮ ᱵᱚᱱ ᱵᱚᱸᱜᱟᱭᱟ, ᱢᱮᱨᱚᱢ ᱵᱚᱱ ᱵᱚᱸᱜᱟ ᱠᱚᱣᱟ ᱵᱚᱫᱟ, ᱟᱨ ᱟᱨᱟᱜ ᱥᱟᱺᱰᱤ ᱵᱚᱱ ᱵᱚᱸᱜᱟᱭᱮ ᱠᱟᱱᱟ᱾ ᱞᱚᱠᱷᱢᱤ ᱢᱟ ᱛᱤᱥ ᱨᱮᱦᱚᱸ ᱜᱮ ᱟᱨᱟᱜ ᱥᱟᱺᱰᱤ ᱪᱮ ᱵᱚᱸᱜᱟ ᱢᱟ ᱵᱟᱵᱽᱱᱮ ᱢᱟ ᱵᱟᱠᱚ ᱵᱚᱸᱜᱟ ᱟᱠᱚᱣᱟ᱾ ᱟᱵᱚ ᱢᱟ ᱞᱚᱠᱷᱢᱤ ᱵᱚᱸᱜᱟ ᱢᱟ ᱵᱟᱵᱽᱱᱮ ᱵᱚᱸᱜᱟ ᱠᱟᱱᱟ, ᱟᱵᱚ ᱟᱹᱫᱤᱵᱟᱹᱥᱤ ᱵᱚᱸᱜᱟ ᱫᱚᱭ ᱵᱟᱝ ᱠᱟᱱᱟ᱾ ᱚᱱᱟ ᱦᱤᱥᱟᱹᱵ ᱛᱮᱞᱤᱧ ᱢᱮᱱᱟ, ᱚᱱᱟ ᱫᱚ ᱠᱟᱹᱴᱤᱡ ᱧᱩᱛᱩᱢ ᱦᱚᱸ ᱚᱠᱟ ᱞᱮᱠᱟᱛᱮ ᱟᱠᱚ ᱠᱚ ᱴᱷᱟᱹᱣᱠᱟᱹ ᱟᱠᱟᱫ, ᱚᱱᱟ ᱫᱚ ᱱᱟᱦᱟᱜ ᱵᱟᱹᱞᱤᱧ ᱵᱟᱲᱟᱭᱟ, ᱠᱤᱱᱛᱩ ᱚᱱᱟ ᱫᱚ ᱟᱵᱚ ᱟᱹᱫᱤᱵᱟᱹᱥᱤᱭᱟᱜ ᱫᱚ ᱵᱟᱝ ᱠᱟᱱᱟᱞᱤᱧ ᱢᱮᱱᱟ᱾ ᱟᱪᱪᱷᱟ, ᱱᱚᱣᱟ ᱟᱹᱵᱤᱱᱟᱜ ᱯᱤᱲ ᱵᱷᱤᱛᱤᱨ ᱨᱮ ᱱᱚᱝᱠᱟ ᱞᱚᱠᱷᱢᱤ ᱥᱮᱢᱞᱮᱫ ᱠᱚ ᱢᱟᱱᱟᱣᱮᱫᱼᱟ, ᱪᱮ ᱞᱚᱠᱷᱢᱤ ᱠᱚ ᱧᱩᱛᱩᱢᱮᱜᱼᱟ, ᱱᱚᱣᱟ ᱤᱫᱤ ᱠᱟᱛᱮ ᱪᱮᱫ ᱞᱮᱠᱟᱱᱟᱜ ᱠᱟᱨᱡᱟᱱᱩᱥᱴᱷᱟᱱ ᱵᱤᱱ ᱤᱫᱤᱭᱟ, ᱪᱮ ᱪᱮᱫ ᱞᱮᱠᱟ ᱵᱤᱱ ᱢᱮᱛᱟ ᱠᱚᱣᱟ, ᱫᱚ ᱱᱚᱣᱟ ᱫᱚ ᱟᱵᱚᱣᱟᱜ ᱫᱚ ᱵᱟᱝ ᱠᱟᱱᱟ ᱢᱮᱱᱛᱮ? ᱦᱳᱭ, ᱱᱤᱛᱚᱜ ᱡᱮᱦᱮᱛᱩ ᱵᱚᱱ ᱱᱚᱣᱟ ᱨᱮᱭᱟᱜ ᱚᱰᱚᱠᱚᱜ ᱠᱟᱱᱟ, ᱢᱟᱱᱮ ᱚᱵᱡᱮᱠᱥᱚᱱ ᱜᱮᱵᱚᱱ ᱢᱮᱱᱟ, ᱢᱟᱱᱮ ᱵᱟᱠᱷᱟᱱ ᱜᱮᱵᱚᱱ ᱢᱮᱱᱟ, ᱧᱩᱛᱩᱢ ᱚᱰᱩᱣᱟ ᱫᱷᱟᱨᱟ ᱵᱩᱡᱷᱟᱹᱜ ᱠᱟᱱᱟ᱾ ᱚᱱᱟ ᱫᱚ ᱱᱤᱛᱚᱜ ᱟᱹᱞᱤᱧ ᱡᱮᱦᱮᱛᱩ ᱠᱚ ᱛᱤᱸᱜᱩ ᱠᱮᱫ ᱵᱚᱱᱟ ᱮᱸᱜᱟᱛᱮ, ᱩᱱᱟᱹᱜ ᱢᱟ ᱡᱮᱛᱮ ᱢᱟᱹᱡᱷᱤ ᱥᱟᱞᱟᱜ ᱟᱹᱣᱨᱤ ᱞᱤᱧ ᱯᱚᱨᱤᱪᱚᱭ ᱜᱚᱫᱚᱜᱼᱟ᱾ ᱟᱫᱚ ᱱᱤᱛᱚᱜ ᱫᱟᱹᱲ ᱵᱚᱱ ᱮᱦᱚᱵ ᱟᱠᱟᱫᱼᱟ᱾ ᱱᱚᱣᱟ ᱠᱚ ᱡᱮᱛᱮ ᱵᱮᱲᱮ ᱵᱚᱱ ᱚᱰᱚᱠᱚᱜ ᱠᱟᱱᱟ, ᱱᱤᱛᱚᱜ ᱫᱚ ᱪᱟᱞᱟᱜ ᱟᱵᱚᱱ ᱱᱟᱦᱟᱜ, ᱱᱤᱛᱚᱜ ᱞᱮ ᱫᱩᱲᱩᱵ ᱞᱟᱹᱜᱤᱫ ᱱᱟᱦᱟᱜ ᱞᱮ ᱱᱚᱣᱟ ᱟᱞᱮ ᱵᱟᱨᱚᱯᱟᱲᱟ ᱯᱤᱲ ᱯᱟᱨᱜᱟᱱᱟ ᱡᱮᱛᱮ ᱢᱟᱹᱡᱷᱤ ᱱᱟᱦᱟᱜ ᱦᱚᱦᱚ ᱟᱠᱚᱣᱟ ᱛᱟᱵᱚᱱ, ᱦᱚᱦᱚ ᱟᱠᱚᱣᱟ ᱵᱚᱱ, ᱟᱨ ᱚᱱᱟ ᱫᱩᱯᱲᱩᱵ ᱨᱮ ᱱᱟᱦᱟᱜ ᱱᱚᱣᱟ ᱦᱚᱸᱵᱚᱱ ᱚᱰᱚᱠᱟ᱾ ᱱᱚᱣᱟ ᱫᱚ ᱚᱠᱟ ᱞᱮᱠᱟᱛᱮ ᱱᱚᱝᱠᱟ ᱵᱚᱱ ᱧᱩᱛᱩᱢ ᱠᱮᱜᱼᱟ ᱢᱮᱱᱛᱮ ᱠᱩᱞᱤ ᱦᱚᱸᱵᱚᱱ ᱠᱩᱞᱤ ᱠᱚᱣᱟ, ᱴᱷᱟᱹᱣᱠᱟᱹ ᱠᱚᱣᱟ ᱵᱚᱱ ᱪᱮᱫ ᱠᱚ ᱢᱮᱱᱮᱜᱼᱟ᱾ ᱟᱪᱪᱷᱟ, ᱚᱱᱟ ᱡᱚ ᱯᱩᱱᱟᱹᱭ ᱵᱩᱨᱩ ᱨᱮᱠᱚ ᱨᱟᱠᱟᱵ ᱠᱟᱱᱟ, ᱵᱚᱸᱜᱟ ᱛᱷᱟᱱ ᱠᱷᱚᱱ ᱡᱟᱦᱟᱸ ᱪᱮᱛᱟᱱ ᱠᱚ ᱨᱟᱠᱟᱵ ᱠᱟᱱᱟ, ᱚᱸᱰᱮ ᱢᱟ ᱟᱹᱰᱤ ᱠᱩᱪᱤᱛ ᱡᱟᱭᱜᱟ ᱠᱟᱱᱟ, ᱡᱟᱦᱟᱸ ᱪᱤ ᱦᱚᱲ ᱴᱷᱮᱞᱟ ᱯᱷᱮᱞᱟ ᱠᱟᱛᱮᱫ ᱠᱚ ᱨᱟᱠᱟᱵ ᱟᱠᱟᱱᱟ᱾ ᱵᱷᱩᱞ ᱛᱮᱦᱚᱸ ᱡᱩᱫᱤ ᱚᱠᱚᱭᱟᱜ ᱵᱟᱞᱟᱱᱥ ᱯᱷᱮᱞ ᱮᱱᱟ, ᱮᱱᱠᱷᱟᱱ ᱫᱚ ᱩᱱᱤ ᱥᱤᱫᱷᱟᱹ ᱡᱷᱟᱨᱱᱟ ᱞᱟᱛᱟᱨ ᱨᱮ ᱧᱩᱨᱩᱜ ᱠᱟᱱᱟ᱾ ᱟᱨ ᱚᱱᱟ ᱤᱫᱤ ᱠᱟᱛᱮᱫ ᱮᱱ ᱨᱮᱦᱚᱸ ᱚᱸᱰᱮ ᱪᱮᱫ ᱞᱮᱠᱟ ᱨᱮᱯᱮ ᱨᱟᱠᱟᱵ ᱦᱚᱪᱚᱭᱮᱫ ᱠᱚᱣᱟ, ᱪᱮ ᱪᱮᱫ ᱞᱮᱠᱟ ᱚᱱᱟ ᱤᱫᱤ ᱠᱟᱛᱮᱫ ᱪᱮᱫ ᱱᱟᱦᱟᱜ ᱯᱮ ᱵᱮᱵᱚᱥᱛᱷᱟᱭᱮᱫᱼᱟ? ᱚᱱᱟ ᱢᱟ ᱵᱟᱹᱵᱩ ᱥᱟᱹᱨᱤ ᱠᱟᱛᱷᱟ ᱜᱮ, ᱡᱮᱛᱮ ᱦᱚᱲ ᱜᱮ ᱡᱟᱦᱟᱸ ᱠᱚ ᱪᱟᱞᱟᱣ ᱠᱟᱱᱟ, ᱡᱮᱛᱮ ᱦᱚᱲ ᱵᱚᱱ ᱧᱮᱞ ᱟᱠᱟᱫᱼᱟ, ᱟᱹᱰᱤ ᱠᱩᱪᱤᱛ ᱨᱟᱥᱛᱟ ᱛᱮ ᱪᱟᱞᱟᱜ ᱦᱩᱭᱩᱜ ᱠᱟᱱᱟ᱾ ᱨᱟᱹᱥᱠᱟᱹ ᱢᱟ ᱦᱩᱭᱩᱜᱼᱟ, ᱡᱮᱛᱮ ᱦᱚᱲ ᱜᱮᱵᱚᱱ ᱧᱮᱞ ᱟᱹᱜᱩᱭᱟ ᱦᱟᱱᱟ ᱪᱮᱛᱟᱱ ᱫᱷᱟᱹᱨᱤᱡ, ᱟᱨ ᱡᱮᱛᱮ ᱦᱚᱲ ᱜᱮᱵᱚᱱ ᱦᱤᱡᱩᱜᱼᱟ ᱢᱮᱱᱛᱮ᱾ ᱠᱤᱱᱛᱩ ᱟᱹᱰᱤ ᱢᱟᱱᱮ ᱵᱟᱝ ᱵᱩᱜᱤ ᱨᱟᱥᱛᱟ ᱠᱟᱱᱟ᱾ ᱢᱤᱫᱴᱟᱝ ᱦᱩᱰᱤᱧ ᱦᱩᱰᱤᱧ ᱛᱮ ᱨᱟᱥᱛᱟ ᱛᱮ ᱪᱟᱞᱟᱜ ᱠᱟᱱᱟ ᱵᱚᱱ, ᱡᱷᱟᱨᱱᱟ ᱟᱲᱮ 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 ᱛᱮ, ᱟᱨᱦᱚᱸ ᱨᱩᱣᱟᱹᱲ ᱦᱚᱸ᱾ ᱡᱮᱛᱮ ᱵᱟᱲᱮ ᱫᱟᱜ ᱠᱚ ᱡᱩᱫᱤ ᱦᱮᱡ ᱟᱠᱟᱱᱟ, ᱞᱮᱸᱡᱮᱫ ᱠᱟᱛᱮ ᱚᱱᱟ ᱦᱩᱭ ᱫᱟᱲᱮᱭᱟᱜᱼᱟ, ᱮᱸᱜᱟᱛᱮ ᱵᱟᱲᱟᱭ ᱠᱟᱛᱮ ᱵᱟᱭ ᱰᱷᱟᱠᱟᱭ ᱨᱮᱦᱚᱸ ᱜᱮ, ᱟᱡ ᱛᱮᱦᱚᱸ ᱯᱟᱥᱮᱡ ᱪᱚᱭ ᱧᱩᱨ ᱮᱱᱟ ᱞᱮᱸᱡᱮᱫ ᱠᱟᱛᱮ, ᱟᱹᱰᱤ ᱠᱷᱟᱛᱟᱨᱱᱟᱠ ᱦᱩᱭᱩᱜᱼᱟ᱾ ᱚᱱᱟᱜᱮ ᱦᱩᱱᱟᱹᱝ ᱟᱫᱚ ᱟᱹᱵᱤᱱᱟᱜ ᱤᱭᱟᱹ ᱛᱚᱨᱚᱛᱮ ᱢᱮᱱᱚᱜᱚᱜ ᱠᱟᱱᱟ, ᱡᱩᱫᱤ ᱦᱩᱱᱟᱹᱝ ᱮᱸᱜᱟᱛᱮ ᱚᱠᱟ ᱯᱟᱦᱴᱟ ᱠᱷᱚᱱ ᱛᱮ ᱦᱩᱱᱟᱹᱝ ᱜᱚᱲᱚ ᱥᱚᱯᱚᱦᱚᱫ ᱠᱚ ᱧᱟᱢᱚᱜᱼᱟ, ᱚᱱᱟ ᱦᱩᱱᱟᱹᱝ ᱦᱤᱡᱩᱜ ᱥᱮᱱᱚᱜ ᱨᱟᱥᱛᱟ ᱦᱩᱱᱟᱹᱝ ᱠᱟᱹᱴᱤᱡ ᱯᱟᱦᱪᱚ ᱯᱟᱦᱪᱚ ᱠᱟᱛᱮ ᱦᱟᱸᱰᱮ ᱫᱷᱟᱹᱨᱤᱡ ᱤᱭᱟᱹᱜ ᱢᱟ, ᱪᱟᱞᱟᱜ ᱢᱟ᱾ ᱟᱨ ᱦᱟᱸᱰᱮ ᱦᱚᱸ ᱡᱮᱛᱮ ᱵᱟᱲᱮ ᱧᱮᱞ ᱞᱟᱹᱜᱤᱫ, ᱫᱤᱥᱚᱢ ᱧᱮᱞ ᱞᱟᱹᱜᱤᱫ ᱵᱚᱱ ᱪᱟᱞᱟᱜ ᱠᱟᱱᱟ, ᱚᱸᱰᱮ ᱦᱚᱸ ᱟᱹᱰᱤ ᱤᱭᱟᱹ ᱩᱛᱟᱹᱨ ᱜᱮᱭᱟ, ᱟᱹᱰᱤ ᱱᱟᱯᱟᱭ ᱡᱟᱭᱜᱟ ᱠᱟᱱᱟ ᱟᱨ ᱟᱹᱰᱤ ᱠᱷᱟᱛᱟᱨᱱᱟᱠ ᱩᱛᱟᱹᱨ ᱡᱟᱭᱜᱟ ᱠᱟᱱᱟ᱾ ᱚᱸᱰᱮ ᱦᱚᱸ ᱡᱩᱫᱤ ᱵᱮᱨᱤᱠᱮᱰ ᱞᱮᱠᱟ ᱦᱩᱱᱟᱹᱝ ᱦᱩᱭᱩᱜᱼᱟ, ᱟᱹᱰᱤ ᱱᱟᱯᱟᱭᱚᱜᱼᱟ ᱦᱩᱱᱟᱹᱝ᱾ ᱟᱨ ᱚᱱᱟ ᱦᱚᱸ ᱠᱟᱹᱴᱤᱡ ᱦᱩᱱᱟᱹᱝ ᱠᱟᱹᱴᱤᱡ ᱪᱤᱠᱟᱹᱲ ᱧᱚᱜ ᱠᱟᱜ ᱠᱷᱟᱱ ᱫᱚ ᱡᱮᱛᱮ ᱦᱚᱲ ᱠᱚ ᱢᱮᱱᱟ, "ᱵᱟᱝᱟ ᱵᱷᱟᱹᱭ, ᱟᱹᱰᱤ ᱪᱮᱦᱨᱟ ᱡᱟᱭᱜᱟ ᱛᱤᱧ ᱦᱮᱡ ᱮᱱᱟ, ᱤᱭᱟᱹᱭᱮᱱᱟ᱾" ᱚᱱᱟ ᱢᱟ ᱫᱷᱤᱨᱤ ᱪᱮᱛᱟᱱ ᱨᱮᱵᱤᱱ ᱛᱤᱸᱜᱩᱱᱟ ᱟᱨ ᱵᱤᱱ ᱧᱮᱞᱟ ᱱᱚᱝᱠᱟ ᱢᱟ᱾ ᱟᱨ ᱦᱩᱱᱟᱹᱝ ᱪᱟᱞᱟᱜ ᱢᱤᱫᱴᱟᱝ ᱨᱟᱥᱛᱟ ᱛᱮ ᱦᱩᱱᱟᱹᱝ ᱟᱨ ᱦᱤᱡᱩᱜ ᱦᱩᱱᱟᱹᱝ ᱢᱤᱫᱴᱟᱝ ᱨᱟᱥᱛᱟ ᱛᱮ ᱠᱷᱟᱱ ᱫᱚ ᱟᱹᱰᱤ ᱱᱟᱯᱟᱭᱚᱜᱼᱟ ᱚᱱᱟ ᱤᱭᱟᱹ ᱨᱮᱭᱟᱜ ᱫᱚ᱾ ᱚᱸᱰᱮᱱᱟᱜ ᱦᱩᱱᱟᱹᱝ ᱵᱮᱵᱚᱥᱛᱷᱟ ᱟᱹᱰᱤ ᱪᱮᱦᱨᱟ ᱦᱩᱱᱟᱹᱝ ᱡᱮᱛᱮ ᱦᱚᱲ ᱠᱚ ᱠᱩᱥᱤᱭᱟᱜᱼᱟ, ᱨᱟᱹᱥᱠᱟᱹᱜ ᱟᱠᱚ᱾ ᱫᱩᱱᱤᱭᱟᱹ ᱦᱚᱲ ᱠᱚ ᱦᱤᱡᱩᱜ ᱠᱟᱱᱟ, ᱞᱟᱠᱷ ᱞᱟᱠᱷ ᱦᱚᱲ᱾ ᱱᱤᱛᱚᱜ ᱤᱭᱟᱹ ᱜᱮᱥᱮ ᱪᱮᱫ ᱠᱚ ᱢᱮᱱᱟ, ᱠᱳᱨᱳᱱᱟ ᱠᱟᱱᱟ ᱢᱮᱱᱛᱮ ᱜᱮᱥᱮ ᱩᱱᱟᱹᱜ ᱵᱟᱠᱚ ᱦᱤᱡᱩᱜ ᱠᱟᱱᱟ, ᱵᱟᱠᱷᱟᱱ ᱫᱚ ᱟᱹᱰᱤᱜᱟᱱ ᱦᱚᱲ ᱠᱚ ᱦᱤᱡᱩᱜ ᱠᱟᱱᱟ᱾ ᱵᱤᱞᱠᱩᱞ ᱢᱟᱱᱮ ᱟᱹᱰᱤᱜᱟᱱ ᱦᱚᱲ ᱠᱚ ᱢᱮᱱᱠᱷᱟᱱ ᱟᱹᱰᱤᱜᱟᱱ ᱦᱚᱲ ᱠᱚ ᱦᱤᱡᱩᱜ ᱠᱟᱱᱟ᱾ ᱟᱨ ᱚᱱᱟᱜᱮ ᱤᱱᱟᱹ ᱱᱩᱱᱟᱹᱜ ᱱᱮᱦᱚᱨ ᱠᱚ ᱛᱟᱦᱮᱱᱟ, ᱪᱟᱞᱟᱜ ᱨᱮᱭᱟᱜ ᱦᱩᱱᱟᱹᱝ ᱢᱤᱫ ᱯᱟᱦᱴᱟ ᱛᱮ ᱨᱟᱥᱛᱟ ᱧᱚᱜᱚᱜ ᱢᱟ ᱟᱨ ᱦᱩᱱᱟᱹᱝ ᱦᱤᱡᱩᱜ ᱨᱮᱭᱟᱜ ᱢᱤᱫ ᱯᱟᱦᱴᱟ ᱛᱮ ᱨᱟᱥᱛᱟ ᱧᱚᱜᱚᱜ ᱠᱷᱟᱱ, ᱟᱨ ᱚᱠᱟ ᱯᱟᱦᱴᱟ ᱜᱟᱰᱟ ᱢᱮᱱᱟᱜᱼᱟ, ᱢᱩᱰᱩ ᱢᱮᱱᱟᱜᱼᱟ, ᱚᱱᱟ ᱯᱟᱦᱴᱟ ᱛᱮ ᱦᱩᱱᱟᱹᱝ ᱨᱳᱰ ᱞᱮᱠᱟᱱᱟᱜ ᱠᱚᱠᱚ ᱵᱚᱱᱫᱳᱵᱚᱥᱛᱚ ᱧᱚᱜ ᱠᱟᱜ ᱠᱷᱟᱱ ᱫᱚ ᱟᱹᱰᱤ ᱱᱟᱯᱟᱭᱟᱜ ᱦᱩᱱᱟᱹᱝ ᱱᱚᱣᱟ ᱫᱚᱞᱮ ᱢᱮᱱᱮᱫᱼᱟ᱾ ᱟᱪᱪᱷᱟ, ᱥᱚᱨᱠᱟᱨ ᱯᱟᱦᱴᱟ ᱥᱮᱫ ᱠᱷᱚᱱ ᱡᱩᱫᱤ ᱢᱚᱱᱫᱤᱨ ᱵᱮᱱᱟᱣ ᱞᱟᱹᱜᱤᱫ ᱠᱤᱪᱷᱤ ᱥᱮᱝᱥᱚᱱᱚᱜᱼᱟ, ᱮᱱᱠᱷᱟᱱ ᱪᱮᱫ ᱞᱮᱠᱟ ᱦᱩᱭᱩᱜᱼᱟ? ᱢᱚᱱᱫᱤᱨ ᱢᱟ ᱱᱟᱦᱟᱜ ᱵᱟᱹᱵᱩ, ᱟᱵᱚ ᱢᱟ ᱢᱚᱱᱫᱤᱨ ᱵᱚᱸᱜᱟ ᱦᱚᱲ ᱢᱟᱵᱚᱱ ᱵᱟᱝ ᱠᱟᱱᱟ᱾ ᱟᱨ ᱡᱟᱦᱟᱸ ᱟᱹᱫᱤᱵᱟᱹᱥᱤ ᱱᱩᱭ ᱛᱟᱵᱚᱱᱮ ᱵᱚᱸᱜᱟᱭᱮᱫᱼᱟᱭ ᱫᱷᱤᱨᱤ, ᱚᱱᱟ ᱢᱟ ᱢᱚᱱᱫᱤᱨ ᱨᱮᱭᱟᱜ ᱢᱟ ᱤᱭᱟᱹ ᱢᱟ ᱵᱟᱝ ᱠᱟᱱᱟ᱾ ᱢᱚᱱᱫᱤᱨ ᱦᱮᱡ ᱞᱮᱱᱠᱷᱟᱱ ᱢᱟ ᱮᱴᱟᱜ ᱦᱚᱲ ᱟᱨᱦᱚᱸ ᱠᱚ ᱤᱭᱟᱹ ᱦᱤᱡᱩᱜ ᱟᱠᱚ, ᱚᱠᱚᱭ ᱪᱚᱠᱚ ᱢᱮᱱᱟ ᱠᱚ ᱦᱟᱹᱱᱠᱩ ᱯᱚᱭᱛᱟ ᱵᱟᱞᱟ ᱠᱚᱠᱚ ᱦᱤᱡᱩᱜᱼᱟ, ᱮᱢᱟᱱ ᱠᱚᱠᱚ ᱦᱤᱡᱩᱜᱼᱟ᱾ ᱚᱱᱟ ᱫᱚ ᱵᱟᱝ ᱫᱚᱨᱠᱟᱨᱚᱜ ᱠᱟᱱᱟ ᱢᱚᱱᱫᱤᱨ ᱠᱚᱫᱚ᱾ ᱟᱵᱚ ᱫᱚ ᱱᱚᱣᱟ ᱯᱨᱟᱠᱨᱤᱛᱤᱠ ᱠᱚ ᱡᱟᱦᱟᱸ ᱠᱚ ᱢᱮᱱᱟ ᱱᱮᱪᱟᱨᱟᱞ, ᱩᱱᱠᱩ ᱵᱚᱸᱜᱟ ᱦᱚᱲ ᱠᱟᱱᱟ ᱵᱚᱱ᱾ ᱟᱵᱚ ᱫᱚ ᱫᱟᱨᱮ ᱵᱩᱴᱟᱹ ᱨᱮᱜᱮ ᱡᱮᱛᱮ ᱵᱚᱸᱜᱟ ᱠᱚ ᱧᱟᱢᱮᱜᱼᱟ ᱟᱨ ᱡᱮᱛᱮ ᱠᱚ ᱥᱚᱱᱛᱩᱥᱴᱚᱜ ᱠᱟᱱᱟ᱾ ᱱᱤᱛᱚᱜ ᱫᱷᱟᱹᱨᱤᱡ ᱱᱟᱦᱟᱜ ᱵᱚᱸᱜᱟ ᱠᱟᱛᱮ ᱦᱮᱡ ᱟᱠᱟᱱᱟ, ᱟᱹᱰᱤ ᱱᱟᱯᱟᱭ ᱜᱮ ᱢᱮᱱᱟᱜ ᱠᱚᱣᱟ᱾ ᱟᱨ ᱚᱱᱠᱟ ᱫᱚ ᱵᱟᱝᱟ ᱡᱮ ᱟᱞᱮ ᱫᱚ ᱢᱚᱱᱫᱤᱨ ᱩᱛᱟᱹᱨ ᱟᱞᱮ ᱯᱮ, ᱛᱚᱵᱮ ᱩᱛᱟᱹᱨ ᱟᱯᱮ ᱡᱟᱦᱟᱸ ᱯᱮ ᱢᱟᱹᱱᱥᱤᱠᱮᱜᱼᱟ ᱚᱱᱟ ᱞᱮ ᱯᱩᱨᱚᱱ ᱟᱯᱮᱭᱟ, ᱚᱱᱠᱟ ᱠᱟᱛᱷᱟ ᱫᱚ ᱱᱟᱦᱟᱜ ᱵᱟᱝ ᱠᱟᱱᱟ᱾ ᱟᱨ ᱡᱟᱦᱟᱸ ᱜᱮᱵᱚᱱ ᱢᱟᱹᱱᱥᱤᱠᱮᱜᱼᱟ ᱵᱚᱱ, ᱚᱱᱟ ᱡᱮᱛᱮ ᱦᱚᱲᱟᱜ ᱫᱷᱟᱨᱟ ᱜᱮ ᱯᱩᱨᱚᱱᱚᱜ ᱠᱟᱱᱟ ᱟᱨ ᱯᱷᱚᱲᱚ ᱯᱚᱨᱫᱚ ᱠᱟᱛᱮ ᱤᱫᱤ ᱠᱟᱛᱮ ᱟᱨ ᱠᱚ ᱮᱢ ᱦᱚᱴᱚ ᱠᱟᱜ ᱠᱟᱱ ᱜᱮᱭᱟ ᱠᱚ ᱱᱤᱛᱚᱜ ᱫᱷᱟᱹᱨᱤᱡ᱾ ᱚᱱᱟ ᱢᱚᱱᱫᱤᱨ ᱫᱚ ᱟᱞᱚ ᱦᱩᱭᱩᱜ ᱢᱟ ᱢᱮᱱᱛᱮ ᱟᱹᱞᱤᱧ ᱫᱚᱞᱤᱧ ᱢᱮᱱᱟ᱾ ᱚᱱᱟ ᱵᱟᱠᱷᱨᱟ ᱛᱮᱫᱚ ᱦᱤᱡᱩᱜ ᱥᱮᱱᱚᱜ ᱨᱟᱥᱛᱟ ᱜᱮ ᱵᱮᱥᱚᱜ ᱢᱟ᱾ ᱦᱟᱸᱰᱮ ᱟᱨᱦᱚᱸ ᱡᱩᱫᱤ ᱫᱩᱲᱩᱵ ᱞᱟᱹᱜᱤᱫ ᱦᱚᱲ ᱠᱚ ᱞᱟᱹᱜᱤᱫ ᱮᱸᱜᱟᱛᱮ ᱠᱚ ᱫᱩᱲᱩᱵ ᱫᱮᱡ ᱮᱱᱟ ᱠᱚ ᱦᱟᱱᱟ ᱵᱩᱨᱩ ᱛᱮ, ᱢᱤᱫ ᱰᱚᱸᱰᱮ ᱠᱷᱚᱱᱟᱜ ᱠᱚ ᱫᱩᱲᱩᱵ ᱧᱚᱜᱚᱜ ᱠᱷᱟᱱ ᱫᱚ ᱠᱟᱹᱴᱤᱡ ᱦᱩᱱᱟᱹᱝ ᱪᱚᱯᱩᱛᱚᱨ ᱠᱚ ᱛᱟᱦᱮᱱ ᱠᱷᱟᱱ ᱫᱚ ᱚᱱᱟ ᱫᱚ ᱟᱹᱰᱤ ᱢᱟᱨᱟᱝ ᱤᱭᱟᱹ ᱵᱮᱥᱟ᱾ ᱟᱹᱰᱤ ᱟᱹᱰᱤ ᱥᱟᱨᱦᱟᱣ ᱯᱟᱨᱜᱟᱱᱟ ᱵᱟᱵᱟ ᱛᱟᱹᱠᱤᱱ, ᱟᱵᱚ ᱥᱟᱞᱟᱜ ᱠᱤᱱ ᱜᱟᱯᱟᱞᱢᱟᱨᱟᱣ ᱮᱱᱟ ᱟᱨ ᱥᱚᱢᱚᱭ ᱠᱤᱱ ᱮᱢ ᱠᱮᱜᱼᱟ ᱟᱵᱚ ᱞᱟᱹᱜᱤᱫ ᱟᱨ ᱱᱚᱣᱟ ᱯᱩᱱᱟᱹᱭ ᱵᱩᱨᱩ ᱞᱟᱹᱜᱤᱫ ᱪᱮ ᱯᱩᱱᱟᱹᱭ ᱵᱩᱨᱩ ᱪᱮᱛᱟᱱ ᱨᱮᱠᱤᱱ ᱞᱟᱹᱭ ᱠᱮᱜᱼᱟ, ᱡᱟᱦᱟᱸ ᱫᱚ ᱞᱚᱠᱷᱢᱤ ᱥᱮᱢᱞᱮᱫ ᱵᱟᱹᱭ ᱵᱟᱹᱭ ᱛᱮ ᱞᱚᱠᱷᱢᱤ ᱵᱚᱸᱜᱟ ᱥᱮᱫ ᱯᱚᱨᱤᱵᱚᱨᱛᱚᱱᱚᱜ ᱠᱟᱱᱟ᱾ ᱟᱨ ᱱᱚᱣᱟ ᱦᱚᱸ ᱠᱤᱪᱷᱤ ᱚᱴᱠᱟᱣ ᱞᱟᱹᱜᱤᱫ ᱦᱚᱸᱠᱚ ᱯᱨᱚᱭᱟᱥᱟ ᱢᱮᱱᱛᱮ ᱠᱤᱱ ᱢᱮᱱ ᱠᱮᱜᱼᱟ᱾ ᱚᱱᱟ ᱞᱟᱹᱜᱤᱫ ᱟᱨᱦᱚᱸ ᱫᱚᱦᱲᱟ ᱛᱮᱵᱚ ᱥᱟᱨᱦᱟᱣ ᱨᱩᱣᱟᱹᱲ ᱠᱤᱱᱟ᱾ ᱟᱨ ᱱᱮᱦᱚᱨ ᱛᱟᱦᱮᱱ ᱠᱟᱱᱟ ᱧᱮᱧᱮᱞᱤᱭᱟᱹ ᱠᱚᱴᱷᱮᱱ, ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱛᱚᱨᱟ ᱠᱟᱜ ᱢᱟᱵᱚ ᱟᱨ ᱵᱮᱞ ᱟᱭᱠᱚᱱ ᱦᱚᱸᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾